ᱢᱚᱱᱥᱟᱞ ᱜᱩᱢᱨᱟᱹ ᱠᱚ ᱨᱮ ᱦᱚᱲ ᱠᱚ ᱢᱮᱱᱫᱟ, ᱛᱤᱸᱜᱩᱜᱼᱟ, ᱡᱟᱦᱮᱨ ᱜᱚᱸᱥᱟᱭ ᱨᱮ ᱛᱤᱸᱜᱩᱜᱼᱟ᱾ ᱢᱮᱱᱫᱟᱭ, ᱟᱢ ᱱᱤᱭᱚᱢ ᱢᱟᱱᱟᱣ ᱵᱟᱛᱟᱣ ᱵᱟᱢ ᱫᱚᱦᱚᱭᱟ, ᱮᱸᱜᱟᱛᱮ ᱜᱟᱸᱡᱟ ᱟᱹᱯᱷᱤᱢ ᱫᱟᱨᱩ ᱪᱩᱞᱞᱩ ᱨᱮᱜᱮᱢ ᱛᱟᱦᱮᱱᱟ᱾ ᱦᱟᱲᱟᱢ ᱵᱩᱲᱦᱤ ᱜᱚᱱᱫᱚᱨ ᱜᱚᱱᱫᱚᱨᱮᱢ ᱪᱮᱨᱮᱡᱚᱜᱼᱟ, ᱟᱫᱚᱢ ᱢᱮᱱᱫᱟ, ᱫᱷᱚᱨᱚᱢ ᱵᱟᱹᱱᱩᱜ ᱛᱤᱧᱟ᱾ ᱵᱚᱸᱜᱟ ᱵᱟᱭ ᱛᱤᱸᱜᱩ ᱠᱟᱱᱟ᱾ ᱵᱚᱸᱜᱟ ᱫᱚ ᱚᱠᱟ ᱠᱷᱚᱱ ᱦᱤᱡᱩᱜᱼᱟ? ᱵᱚᱸᱜᱟ ᱫᱚ ᱟᱵᱮᱱ ᱦᱟᱲᱟᱢ ᱵᱩᱲᱦᱤ, ᱟᱵᱮᱱ ᱵᱟᱵᱮᱱ ᱡᱚᱜᱟᱣ ᱡᱚᱛᱚᱱᱚᱜ ᱠᱟᱱᱟ, ᱵᱟᱵᱮᱱ ᱥᱟᱡᱟᱣ ᱥᱟᱯᱲᱟᱜ ᱠᱟᱱᱟ᱾ ᱦᱮᱸ? ᱥᱟᱹᱨᱤᱜᱤᱧ ᱞᱟᱹᱭ ᱫᱟᱹᱧ, ᱵᱚᱸᱜᱟ ᱫᱚ ᱦᱟᱲᱟᱢ ᱵᱩᱲᱦᱤ, ᱟᱨ ᱩᱱᱤ ᱠᱚ ᱢᱟᱱᱚᱥ ᱨᱮᱱᱟᱜ ᱠᱟᱹᱢᱤ ᱫᱚ ᱞᱟᱹᱴᱩ ᱩᱛᱟᱹᱨ ᱵᱚᱸᱜᱟ ᱫᱚ ᱱᱤᱡᱮᱨ ᱜᱚᱜᱚ ᱟᱨ ᱵᱟᱵᱟ᱾ ᱪᱟᱸᱫᱚ ᱞᱮᱠᱟ ᱢᱟᱱᱟᱣ, ᱪᱟᱸᱫᱚ ᱞᱮᱠᱟ ᱫᱷᱮᱭᱟᱱᱟᱭ᱾ ᱟᱢ ᱩᱱᱤᱢ ᱢᱟᱱᱟᱣ ᱞᱮᱠᱷᱟᱱ ᱟᱢ ᱪᱮᱫ ᱮᱢ ᱠᱷᱚᱡᱟ ᱚᱱᱟ ᱜᱮᱢ ᱧᱟᱢᱟ᱾ ᱟᱨ ᱡᱩᱫᱤ ᱵᱟᱢ ᱢᱟᱱᱟᱣ ᱫᱮᱭᱟ, ᱪᱮᱫ ᱦᱚᱸ ᱵᱟᱢ ᱧᱟᱢᱟ᱾ ᱠᱤᱱᱛᱩ ᱱᱤᱡᱮᱨ ᱜᱚᱜᱚ ᱵᱟᱵᱟ ᱟᱞᱚᱯᱮ ᱫᱟᱞ ᱠᱚᱣᱟ, ᱞᱟᱹᱭ ᱠᱮᱫᱟᱹᱧ᱾ ᱱᱤᱡᱮᱨ ᱜᱚᱜᱚ ᱵᱟᱵᱟ ᱟᱞᱚᱯᱮ ᱫᱟᱞ ᱠᱚᱣᱟ᱾ ᱱᱤᱭᱟᱹ ᱛᱟᱭᱚᱢ ᱰᱷᱤᱝᱠᱤ ᱞᱮᱠᱟᱱ ᱯᱟᱯ ᱦᱩᱭᱩᱜ ᱠᱟᱱᱟ᱾ ᱰᱷᱤᱝᱠᱤ ᱞᱮᱠᱟᱱ ᱯᱟᱯ ᱦᱩᱭᱩᱜ ᱠᱟᱱᱟ, ᱵᱟᱹᱰᱩ ᱦᱟᱲᱟᱢᱮ ᱢᱮᱱ ᱦᱚᱴᱚ ᱠᱟᱫᱟ᱾ ᱤᱧᱟᱹᱜ ᱠᱟᱛᱷᱟ ᱵᱟᱝ ᱠᱟᱱᱟ, ᱵᱟᱹᱰᱩ ᱦᱟᱲᱟᱢᱮ ᱢᱮᱱ ᱠᱮᱫᱟ᱾ ᱱᱤᱭᱟᱹ ᱛᱟᱭᱚᱢ ᱰᱷᱤᱝᱠᱤ ᱞᱮᱠᱟᱱ ᱯᱟᱯ ᱦᱩᱭᱩᱜ ᱠᱟᱱᱟ, ᱠᱤᱱᱛᱩ ᱵᱚᱱ ᱵᱟᱲᱟᱭ ᱫᱚᱦᱚ ᱠᱟᱜᱼᱟ, ᱦᱚᱲ ᱠᱚ ᱢᱮᱱᱟ, ᱪᱤᱠᱟᱹᱜᱼᱟ, ᱪᱮᱫ ᱦᱩᱭᱩᱜᱼᱟ? ᱱᱚᱣᱟ ᱠᱚ ᱢᱮᱱᱫᱟ, ᱤᱧ ᱫᱚ ᱵᱟᱹᱧ ᱢᱮᱱᱟ, ᱵᱟᱹᱧ ᱵᱟᱲᱟᱭᱟ, ᱤᱧ ᱫᱚ ᱡᱟᱦᱟᱸ ᱪᱟᱸᱫᱚᱭ ᱥᱚᱝ ᱠᱟᱣᱫᱤᱧᱟ, ᱚᱱᱟᱜᱤᱧ ᱞᱟᱹᱞᱟᱹᱭ ᱠᱟᱱᱟ᱾ ᱤᱧᱟᱹᱜ ᱠᱟᱛᱷᱟ ᱵᱟᱝ ᱠᱟᱱᱟ, ᱪᱟᱸᱫᱳᱣᱟᱜ ᱠᱟᱛᱷᱟ, ᱪᱟᱸᱫᱳᱣᱟᱜ ᱠᱟᱱᱟ᱾ ᱱᱚᱣᱟᱭ ᱥᱚᱝ ᱠᱟᱣᱫᱤᱧᱟ, ᱞᱟᱹᱞᱟᱹᱭ ᱠᱟᱹᱱᱟᱹᱧ᱾ ᱤᱧ ᱫᱚ ᱜᱩᱨᱩᱫᱮᱵ ᱵᱟᱹᱧ ᱵᱟᱝ ᱠᱟᱱᱟ, ᱤᱧ ᱫᱚ ᱜᱩᱨᱩᱫᱮᱵ ᱫᱚ ᱵᱚᱨᱛᱚᱢᱟᱱ ᱤᱧ ᱚᱱᱟ ᱦᱚᱸᱧ ᱦᱤᱲᱤᱧ ᱦᱚᱴᱚ ᱠᱟᱫᱟ, ᱵᱮᱱᱟᱣ ᱤᱧ ᱟᱹᱜᱩᱭ ᱢᱮᱱ ᱠᱟᱱᱟ, ᱦᱤᱲᱤᱧ ᱦᱚᱴᱚ ᱠᱟᱹᱫᱟᱹᱧ᱾ ᱤᱧ ᱨᱮᱱ ᱵᱚᱨᱛᱚᱢᱟᱱ ᱜᱩᱨᱩᱫᱮᱵ ᱫᱚ ᱦᱩᱭᱩᱜ ᱠᱟᱱᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱩᱱᱤ ᱞᱟᱹᱭ ᱠᱟᱣᱫᱤᱧᱟ, ᱩᱱᱤ ᱢᱮᱛᱟᱣᱫᱤᱧᱟ, ᱮ ᱥᱩᱥᱤᱞ, ᱚᱱᱮᱢ ᱵᱟᱹᱜᱤᱭᱟᱜ ᱠᱟᱱᱟ, ᱚᱞ ᱛᱟᱢ, ᱨᱚᱲ ᱛᱟᱢ, ᱫᱷᱚᱨᱚᱢ ᱛᱟᱢ ᱵᱟᱹᱜᱤᱭᱟᱜ ᱠᱟᱱ, ᱚᱱᱟ ᱦᱟᱨᱟ ᱵᱩᱨᱩᱭ ᱢᱮ, ᱚᱱᱟ ᱫᱤᱥ ᱫᱤᱥᱟᱹ ᱨᱩᱣᱟᱹᱲ ᱢᱮ, ᱠᱩᱠᱢᱩ ᱚᱱᱛᱚᱨ ᱥᱟᱹᱨᱤ ᱢᱮ᱾ ᱟᱫᱚ ᱱᱚᱣᱟ ᱠᱟᱛᱷᱟ ᱵᱤᱪᱟᱹᱨ ᱠᱚᱨᱢᱚ ᱫᱮᱱ ᱵᱟᱝ ᱠᱚ ᱫᱚᱦᱚ ᱞᱮᱫᱟ, ᱟᱵᱚᱨᱮᱱ ᱥᱟᱱᱛᱟᱲ ᱦᱟᱯᱮᱱ ᱫᱤᱱ ᱨᱮᱠᱚ ᱟᱫᱚᱜ ᱠᱟᱱᱟ᱾ ᱟᱫᱚ ᱵᱟᱝ ᱵᱩᱡᱩᱜᱼᱟ ᱥᱟᱱᱛᱟᱲ, ᱟᱵᱚᱨᱮᱱ ᱵᱚᱸᱜᱟ ᱢᱟᱠᱚ ᱪᱤ ᱵᱟᱝ ᱟᱜ ᱠᱚ ᱡᱚᱛᱚ, ᱡᱟᱦᱮᱨ ᱨᱮᱦᱚᱸ ᱪᱤ ᱵᱟᱝ, ᱜᱚᱸᱥᱟᱭ ᱨᱮᱦᱚᱸ ᱢᱚᱬᱮ ᱠᱚ ᱛᱩᱨᱩᱭ ᱠᱚ ᱵᱟᱝ, ᱟᱵᱚ ᱠᱚ ᱛᱟᱞᱟ ᱨᱮᱜᱮ ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱢᱮᱱᱠᱷᱟᱱ ᱟᱵᱚ ᱠᱚ ᱛᱟᱞᱟ ᱨᱮᱜᱮ ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱡᱚᱠᱷᱚᱱ ᱵᱚᱸᱜᱟ ᱠᱚ ᱪᱷᱟᱹᱴᱭᱟᱹᱨ ᱦᱤᱡᱩᱜᱼᱟ, ᱡᱚᱠᱷᱚᱱ ᱟᱠᱚ ᱠᱚ ᱯᱷᱮᱰᱚᱜᱼᱟ, ᱟᱠᱚ ᱠᱚ ᱞᱟᱹᱭᱟ, ᱤᱧ ᱫᱚ ᱵᱚᱸᱜᱟ ᱫᱚ ᱵᱟᱹᱧ ᱵᱟᱲᱟᱭᱟ᱾ ᱡᱟᱦᱟᱸᱧ ᱞᱟᱹᱭ ᱠᱮᱫᱟᱹᱧ, ᱤᱧ ᱫᱚ ᱵᱚᱸᱜᱟ ᱫᱚ ᱢᱮᱱᱟᱜᱼᱟ᱾ ᱟᱡ ᱚᱠᱚᱭ ᱠᱟᱱᱟᱭ ᱜᱚᱸᱥᱟᱭ ᱮᱨᱟ, ᱟᱡ ᱜᱮ ᱦᱤᱡᱩᱜᱼᱟ, ᱤᱧ ᱜᱚᱸᱥᱟᱭ ᱮᱨᱟ ᱠᱟᱱᱟ᱾ ᱦᱚᱸ, ᱱᱚᱰᱮ ᱜᱮ ᱢᱮᱱᱟᱜ ᱠᱚᱣᱟ᱾ ᱦᱚᱸ, ᱱᱚᱰᱮ ᱚᱱᱟ ᱪᱟᱹᱛᱩ ᱨᱮᱜᱮ ᱱᱩᱠᱩ᱾ ᱟᱫᱚ ᱱᱩᱠᱩ ᱵᱚᱸᱜᱟ ᱵᱚᱱ ᱵᱟᱹᱜᱤᱭᱟᱠᱚ ᱠᱟᱱᱟ᱾ ᱟᱵᱚ ᱯᱟᱹᱛᱭᱟᱹᱣᱟᱜ ᱠᱚᱣᱟ, ᱵᱟᱨᱦᱮ ᱵᱤᱨ ᱵᱚᱸᱜᱟ ᱵᱚᱱ ᱯᱟᱹᱛᱭᱟᱹᱣᱟᱜ ᱠᱚᱣᱟ, ᱵᱟᱨᱦᱮ ᱵᱤᱨ ᱵᱚᱸᱜᱟ ᱵᱚᱱ ᱯᱟᱹᱛᱭᱟᱹᱣᱟᱜ ᱠᱚᱣᱟ᱾ ᱞᱟᱹᱴᱩ ᱞᱟᱹᱴᱩ ᱢᱚᱱᱥᱟ ᱫᱮᱵᱤ ᱨᱩᱠᱟᱹᱞᱤ, ᱟᱯᱮ ᱫᱚᱧ ᱞᱟᱹᱭ ᱦᱚᱴᱚᱣᱟᱜ ᱯᱮᱭᱟ, 12ᱴᱟ ᱧᱤᱫᱟᱹ ᱦᱟᱲᱟᱢ ᱵᱩᱲᱦᱤ ᱞᱟᱹᱝᱠᱤ ᱞᱟᱝᱴᱟ ᱠᱟᱛᱮ ᱫᱟᱜ ᱵᱮᱱ ᱟᱹᱜᱩᱭᱟ᱾ ᱟᱨ ᱚᱸᱰᱮ ᱫᱟᱜ ᱵᱮᱱ ᱫᱩᱞᱟ, ᱵᱮᱱ ᱢᱚᱡᱚᱜᱼᱟ᱾ ᱟᱫᱚ ᱟᱵᱮᱱ ᱦᱚᱸᱵᱮᱱ ᱫᱩᱠ ᱟᱠᱟᱱ, ᱨᱩᱣᱟᱹ ᱛᱮᱵᱮᱱ ᱪᱟᱯᱚᱱ ᱟᱠᱟᱱ, ᱟᱵᱮᱱ ᱵᱟᱵᱮᱱ ᱴᱷᱤᱠᱟᱹᱜᱼᱟ᱾ ᱦᱟᱲᱟᱢ ᱵᱩᱲᱦᱤ ᱜᱤᱫᱟᱹᱨ ᱯᱤᱫᱟᱹᱨ ᱯᱮ ᱞᱟᱹᱝᱠᱤ ᱞᱟᱝᱴᱟᱜᱼᱟ᱾ ᱛᱟᱭᱟ ᱴᱷᱤᱠ ᱠᱚ ᱢᱚᱦᱰᱟᱭᱮᱱᱟ, ᱵᱩᱲᱦᱤ ᱫᱚᱭ ᱞᱟᱦᱟᱭᱮᱱᱟ, ᱜᱤᱫᱟᱹᱨ ᱯᱤᱫᱟᱹᱨ ᱛᱟᱞᱟᱨᱮ, ᱦᱟᱲᱟᱢ ᱫᱚ ᱛᱟᱭᱚᱢ ᱨᱮ᱾ ᱞᱟᱝᱴᱟ ᱛᱮ ᱴᱷᱮᱞᱟᱠ ᱴᱷᱩᱞᱩᱠ ᱠᱚ ᱛᱟᱲᱟᱢ ᱤᱫᱤᱭᱮᱫᱟ᱾ ᱥᱟᱹᱨᱤᱜᱮ? ᱟᱫᱚ ᱮᱠᱟ ᱦᱮᱡ ᱠᱟᱛᱮ ᱫᱟᱜ ᱮ ᱫᱩᱞ ᱠᱮᱫᱟ, ᱮᱠᱟᱭ ᱢᱚᱡᱽ ᱮᱱᱟ᱾ 6 ᱢᱟᱥ ᱵᱟᱭ ᱢᱚᱡᱚᱜ ᱜᱮ, ᱵᱟᱭ ᱢᱚᱡᱚᱜᱼᱟ᱾ ᱫᱤᱱ ᱫᱤᱱ ᱛᱮ ᱟᱢᱟᱜ ᱥᱚᱢᱟᱡᱽ ᱜᱮ ᱜᱩᱡᱩᱜ ᱠᱟᱱ, ᱫᱤᱱ ᱨᱮ ᱟᱢᱟᱜ ᱥᱚᱢᱟᱡᱽ ᱜᱮ ᱟᱫᱚᱜ ᱠᱟᱱ, ᱟᱢ ᱠᱷᱚᱸᱫᱽᱨᱚᱝ ᱠᱟᱱ ᱜᱮᱭᱟ᱾ ᱫᱤᱥᱚᱢ ᱨᱮ ᱢᱚᱬᱮ ᱥᱮᱨᱢᱟ ᱠᱚᱨᱢᱚ ᱫᱮ ᱟᱵᱚᱣᱟᱜ ᱫᱷᱚᱨᱚᱢ ᱨᱮ ᱵᱷᱟᱜᱽ ᱜᱮᱭᱟ ᱠᱚ, ᱵᱚᱸᱜᱟ ᱠᱚ ᱦᱟᱹᱴᱤᱧ ᱜᱮᱭᱟ, ᱵᱚᱸᱜᱟ ᱠᱚ ᱦᱟᱹᱴᱤᱧ ᱜᱮᱭᱟ᱾ ᱟᱵᱚ ᱠᱚ ᱥᱩᱲᱟᱹ ᱠᱮᱫ ᱵᱚᱱᱟ, ᱢᱤᱫ ᱞᱟᱴᱷᱮ ᱠᱮᱫ ᱵᱚᱱᱟ ᱠᱚ ᱵᱨᱟᱦᱢᱚᱱ ᱟᱨᱡᱚ᱾ ᱟᱵᱚ ᱵᱷᱟᱨᱚᱛ ᱨᱮ ᱵᱚᱞᱚ ᱠᱟᱛᱮ ᱟᱨ ᱱᱩᱠᱩ ᱵᱚᱸᱜᱟ ᱠᱚ ᱴᱷᱮᱞᱟᱣ ᱵᱚᱱᱟ ᱠᱚ, ᱞᱟᱹᱴᱩ ᱞᱟᱹᱴᱩ ᱟᱵᱜᱤ ᱥᱤᱢᱟᱹ ᱠᱚ ᱴᱷᱮᱞᱟᱣ ᱵᱚᱱᱟ᱾ ᱞᱟᱹᱴᱩ ᱞᱟᱹᱴᱩ ᱟᱵᱜᱤ ᱥᱤᱢᱟᱹ, ᱡᱤᱱ, ᱢᱟᱥᱱᱟ, ᱠᱨᱤᱥᱱᱚ ᱵᱚᱸᱜᱟ, ᱵᱩᱠᱨᱚ ᱵᱚᱸᱜᱟ, ᱠᱩᱢᱵᱽᱲᱩ ᱠᱟᱹᱞᱤ, ᱨᱟᱺᱰᱤ, ᱟᱹᱭᱴᱟᱹ, ᱢᱟᱥᱱᱟ, ᱜᱷᱟᱴ ᱠᱟᱹᱞᱤ ᱠᱚ ᱴᱷᱮᱞᱟᱣ ᱵᱚᱱᱟ᱾ ᱚᱠᱚᱭ ᱫᱚ ᱢᱚᱱᱥᱟ ᱨᱩᱯ ᱛᱮ, ᱚᱠᱚᱭ ᱫᱚ ᱞᱚᱠᱠᱷᱤ ᱨᱩᱯ ᱛᱮ, ᱚᱠᱚᱭ ᱫᱚ ᱠᱟᱹᱞᱤ ᱨᱩᱯ ᱛᱮ᱾ ᱱᱚᱝᱠᱟ ᱠᱚ ᱴᱷᱮᱞᱟᱣ ᱵᱚᱱᱟ, ᱩᱱᱤ ᱵᱚᱸᱜᱟ ᱜᱮ ᱦᱟᱹᱴᱤᱧᱟᱜ ᱠᱟᱱᱟ᱾ ᱟᱫᱚ ᱟᱢ ᱠᱟᱡᱟᱠ ᱛᱮ ᱮᱢᱟᱭ ᱠᱟᱱᱟ, ᱟᱨ ᱰᱟᱸᱰᱟ ᱦᱟᱹᱥᱩ ᱢᱮᱭᱟ, ᱛᱤᱦᱤᱧ ᱫᱚ ᱱᱚᱝᱠᱟ ᱵᱚᱦᱚᱜ ᱦᱟᱹᱥᱩ ᱢᱮᱭᱟ, ᱢᱮᱭᱟᱝ ᱫᱚ ᱯᱟᱸᱡᱽᱨᱟ ᱦᱟᱹᱥᱩ ᱢᱮᱭᱟ, ᱟᱫᱚ ᱢᱮᱱᱫᱟ, "ᱟᱹᱰᱤ ᱜᱮ ᱜᱩᱨᱩ ᱵᱟᱵᱟᱧ ᱞᱟᱸᱜᱟ ᱪᱟᱵᱟᱭᱮᱱᱟ", ᱵᱟᱢ ᱞᱟᱸᱜᱟᱜᱼᱟ? ᱦᱮᱸ? ᱦᱟᱲᱟᱢ ᱵᱩᱲᱦᱤ ᱜᱮ ᱨᱩᱣᱟᱹ ᱦᱟᱹᱥᱩ ᱫᱚ ᱦᱟᱲᱟᱢ ᱵᱩᱲᱦᱤ ᱜᱮ ᱤᱥᱠᱤᱨᱚᱢ᱾ ᱥᱟᱹᱨᱤᱜᱮ? ᱩᱱᱤ ᱢᱤᱫᱴᱮᱡ ᱠᱟᱹᱞᱤᱢ ᱡᱟᱦᱟᱸᱢ ᱯᱩᱡᱟᱹ ᱠᱟᱫᱮ, ᱤᱥᱠᱤᱨ ᱠᱟᱜ ᱢᱮᱭᱟᱭ? ᱚᱛᱟᱭ ᱪᱟᱯᱚ ᱠᱟᱜ ᱢᱮᱭᱟᱭ? ᱟᱫᱚ ᱯᱟᱥᱮ ᱠᱚ ᱚᱛᱟᱭ ᱪᱟᱯᱚ ᱠᱟᱜ ᱵᱟᱠᱚ ᱞᱟᱹᱭᱮᱫ ᱠᱟᱱ? ᱯᱟᱥᱮ ᱵᱟᱯᱮ ᱞᱟᱹᱭᱮᱫ ᱠᱟᱱ? ᱡᱩᱫᱤ ᱯᱮ ᱚᱛᱟ ᱪᱟᱯᱚ ᱠᱟᱜ ᱯᱮ ᱠᱷᱟᱱ ᱚᱱᱟ ᱦᱚᱸ ᱞᱟᱹᱭ ᱯᱮ᱾ ᱞᱟᱹᱴᱩ ᱞᱟᱹᱴᱩ ᱞᱟᱹᱭᱟ, ᱟᱹᱰᱤ ᱟᱹᱰᱤ ᱠᱚ ᱞᱟᱹᱭᱟᱹᱧᱟ, ᱟᱹᱰᱤ ᱫᱤᱱ ᱮᱢ ᱠᱟᱹᱞᱤ ᱠᱟᱱ ᱛᱤᱧᱟᱹ, ᱟᱹᱰᱤ ᱫᱤᱱ ᱮᱢ ᱢᱚᱱᱥᱟ ᱫᱮᱵᱤ ᱠᱟᱱ ᱛᱤᱧᱟᱹ, ᱵᱚᱭᱦᱟ ᱫᱟᱜ ᱥᱩᱱᱩᱢ ᱵᱮᱡᱟᱨ ᱞᱮ ᱵᱚᱱ ᱧᱮᱞᱟ᱾ ᱤᱧᱟᱹᱜ ᱠᱟᱛᱷᱟ ᱨᱮ ᱯᱟᱹᱛᱭᱟᱹᱣ ᱟᱯᱮ ᱫᱚ ᱠᱷᱚᱸᱫᱽᱨᱚᱝ ᱠᱟᱛᱮ ᱯᱮ ᱪᱷᱟᱴᱟᱭᱟ᱾ ᱚᱱᱟ ᱵᱚᱱ ᱧᱮᱞᱟ, ᱫᱟᱜ ᱥᱩᱱᱩᱢ ᱯᱮ ᱦᱮᱡ ᱮᱱᱟ, ᱟᱫᱚᱧ ᱞᱟᱹᱭ ᱟᱯᱮ ᱠᱟᱱᱟ ᱪᱮᱫ ᱞᱮᱠᱟᱧ ᱧᱟᱢ ᱮᱫᱟ ᱵᱚᱭᱦᱟ, ᱟᱹᱰᱤ ᱡᱩᱫᱟᱹ᱾ ᱟᱯᱮ ᱴᱷᱮᱱ ᱫᱚ ᱢᱤᱫᱴᱮᱡ ᱵᱚᱸᱜᱟᱭ ᱟᱹᱪᱩᱨ ᱵᱟᱲᱟᱭ ᱠᱟᱱᱟ᱾ ᱢᱚᱱᱥᱟ ᱞᱮᱠᱟᱧ ᱟᱹᱭᱠᱟᱹᱣ ᱠᱮᱫᱮᱭᱟ, ᱢᱚᱱᱥᱟ ᱠᱟᱱ ᱜᱮᱭᱟᱭ᱾ ᱦᱮᱸ, ᱢᱚᱱᱥᱟ ᱠᱟᱱ ᱜᱮᱭᱟᱭ, ᱫᱟᱜ ᱮᱢ ᱫᱩᱞᱟᱭ ᱠᱷᱟᱡ ᱢᱚᱡᱽ ᱩᱛᱟᱹᱨᱚᱜ ᱛᱟᱢᱟ᱾ ᱩᱱᱤ ᱵᱟᱢ ᱧᱮᱞ ᱠᱟᱭ ᱛᱤᱥ ᱦᱚᱸ, ᱟᱫᱚ ᱩᱱᱤ ᱫᱚ ᱜᱚᱝ ᱟᱛᱟᱝ ᱟᱫᱮᱨ ᱠᱮᱫᱮᱭᱟᱢ᱾ ᱟᱫᱚ ᱟᱢᱟᱜ ᱠᱟᱞ ᱵᱟᱝ ᱵᱚᱞᱚᱭᱮᱱᱟ? ᱠᱟᱞ ᱟᱢ ᱛᱮᱢ ᱟᱸᱜᱚᱪ ᱠᱮᱫᱟ᱾ ᱚᱱᱟ ᱠᱷᱟᱹᱛᱤᱨ ᱟᱵᱚ ᱛᱟᱞᱟᱨᱮ ᱠᱟᱞ ᱢᱟᱸᱰᱨᱟᱣᱚᱜ ᱠᱟᱱᱟ᱾ ᱱᱩᱭ ᱠᱟᱞ ᱵᱚᱱ ᱞᱟᱜᱟᱭᱮᱭᱟ ᱟᱵᱚ᱾ ᱪᱮᱠᱟᱛᱮ? ᱟᱵᱚ ᱵᱚᱱ ᱪᱷᱩᱴᱟᱹᱣᱟ, ᱟᱵᱚ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ ᱟᱨ ᱥᱤᱧ ᱧᱤᱫᱟᱹ ᱵᱚᱱ ᱞᱟᱹᱭᱟ᱾ ᱟᱨ ᱤᱧ ᱟᱥᱟᱜ ᱠᱟᱹᱱᱟᱹᱧ, ᱡᱟᱦᱟᱸ ᱟᱵᱚᱨᱮᱱ ᱡᱟᱦᱟᱸᱭ ᱠᱟᱞᱮ ᱢᱟᱸᱰᱟᱜ ᱠᱟᱱ, ᱱᱩᱭ ᱠᱟᱞ ᱵᱚᱱ ᱞᱟᱜᱟᱭᱮᱭᱟ᱾ ᱱᱩᱠᱩ ᱫᱚ ᱞᱟᱹᱴᱩ ᱞᱟᱹᱴᱩ ᱫᱷᱟᱨᱢᱤᱠ ᱠᱟᱱᱟ ᱠᱚ, ᱱᱩᱠᱩ ᱟᱹᱴᱠᱩᱲᱟ ᱠᱟᱱᱟ ᱠᱚ, ᱟᱹᱴᱠᱩᱲᱟ᱾ ᱱᱩᱠᱩ ᱫᱚ ᱜᱤᱫᱟᱹᱨ ᱯᱤᱫᱟᱹᱨ ᱪᱤᱞᱤ ᱵᱟᱠᱚ ᱫᱟᱭᱟ ᱢᱟᱭᱟ ᱠᱚᱣᱟ᱾ ᱱᱩᱠᱩ ᱫᱚ ᱟᱢ ᱜᱤᱫᱽᱨᱟᱹ ᱡᱚᱢ ᱢᱮ, ᱟᱨ ᱟᱡ ᱜᱮ ᱡᱚᱢᱮᱭᱟ᱾ ᱟᱢ ᱜᱤᱫᱽᱨᱟᱹ ᱡᱚᱢ ᱢᱮ, ᱟᱡ ᱜᱮ ᱡᱚᱢᱮᱭᱟ᱾ ᱟᱨ ᱩᱱᱤ ᱴᱷᱮᱱ ᱜᱮ ᱫᱟᱜ ᱮᱢ ᱫᱩᱞᱟ, ᱩᱱᱤ ᱜᱮ ᱢᱮᱛᱟᱭᱟ, ᱥᱟᱹᱨᱤ ᱜᱮ? ᱟᱫᱚ ᱩᱱᱤ ᱦᱚᱸᱭ ᱜᱚᱞᱯᱚᱜ ᱠᱟᱱᱟ, ᱱᱚᱣᱟ ᱤᱧ ᱴᱷᱮᱱ ᱜᱮ ᱫᱟᱜ ᱮ ᱫᱩᱞ ᱠᱮᱫᱟ, ᱟᱨ ᱩᱱᱤ ᱠᱟᱡᱟᱠ ᱨᱟᱜ ᱦᱚᱢᱚᱨ ᱫᱟ, ᱟᱪᱪᱷᱟᱧ ᱵᱟᱧᱪᱟᱣ ᱠᱟᱭᱟ ᱱᱤᱭᱟᱹ ᱫᱚᱢ ᱫᱚ᱾ ᱟᱫᱚᱭ ᱵᱟᱧᱪᱟᱣ ᱠᱟᱜ ᱢᱮᱭᱟ, ᱟᱫᱚᱢ ᱢᱮᱱᱫᱟ ᱪᱮᱫ? ᱟᱫᱚᱢ ᱢᱮᱱᱫᱟ ᱪᱮᱫ? ᱮᱠᱟ ᱱᱚᱜᱼᱚᱭ ᱫᱟᱜ ᱤᱧ ᱫᱩᱞ ᱠᱮᱫ ᱛᱮ ᱥᱮ ᱵᱟᱧᱪᱟᱣ ᱮᱱ ᱛᱤᱧᱟ, ᱠᱟᱹᱞᱤ ᱵᱚᱸᱜᱟᱧ ᱢᱮᱛᱟᱣ ᱫᱮ᱾ ᱛᱮ ᱨᱩᱣᱟᱹ ᱦᱟᱹᱥᱩ ᱫᱚ ᱚᱠᱟᱨᱮ ᱛᱟᱦᱮᱸ ᱠᱟᱱᱟ? ᱦᱚᱲᱢᱚ ᱪᱟᱜ ᱤᱥᱠᱤᱞ ᱞᱮᱱ ᱢᱮᱭᱟ, ᱫᱮᱭᱟ ᱵᱟᱭ ᱤᱥᱠᱤᱞ ᱞᱮᱱ, ᱪᱮᱫᱟᱜ? ᱵᱚᱸᱜᱟ ᱫᱚ ᱦᱟᱲᱟᱢ ᱵᱩᱲᱦᱤ ᱠᱟᱱᱟ ᱵᱮᱱ, ᱴᱷᱟᱠ ᱪᱤᱠᱟᱹᱭ ᱵᱮᱱ᱾ ᱟᱨ ᱟᱢ ᱜᱚᱜᱚ ᱢᱟᱱᱟᱣ ᱪᱟᱸᱫᱳ ᱞᱮᱠᱟ, ᱟᱢ ᱵᱟᱵᱟ ᱢᱟᱱᱟᱣ ᱪᱟᱸᱫᱳ ᱞᱮᱠᱟ, ᱟᱢ ᱡᱩᱫᱤ ᱵᱟᱢ ᱢᱟᱱᱟᱣᱮᱭᱟ ᱢᱮᱱᱛᱮ ᱟᱢ ᱛᱟᱭᱚᱢ ᱛᱮ ᱵᱟᱫ ᱛᱮ ᱠᱚᱴᱟᱭ 6 ᱢᱟᱜᱽ ᱵᱚᱸᱜᱟ ᱫᱩᱠ ᱠᱟᱨᱚᱱ ᱜᱚᱴᱟ ᱯᱨᱤᱛᱷᱤᱵᱤ ᱟᱵᱚ ᱞᱟᱹᱭ ᱜᱮᱭᱟ᱾ ᱟᱵᱚᱣᱟᱜ ᱫᱷᱚᱨᱚᱢ ᱜᱟᱲ ᱨᱮ ᱦᱮᱡ ᱠᱟᱛᱮ ᱟᱵᱚᱨᱮᱱ ᱜᱚᱜᱚ, ᱵᱟᱵᱟ, ᱵᱚᱭᱦᱟ, ᱢᱤᱥᱨᱟ ᱠᱚ ᱢᱮᱱᱫᱟ, ᱱᱚᱣᱟ ᱫᱚ ᱤᱫᱟᱱᱤᱠ ᱱᱟᱣᱟ ᱫᱷᱚᱨᱚᱢ ᱠᱟᱱᱟ᱾ ᱢᱮᱱᱫᱟ ᱠᱚ, ᱱᱟᱣᱟ ᱫᱷᱚᱨᱚᱢ ᱠᱟᱱᱟ, ᱤᱫᱟᱱᱤᱠ ᱱᱟᱣᱟ ᱫᱷᱚᱨᱚᱢ ᱠᱟᱱᱟ᱾ ᱚᱱᱟ ᱵᱚᱱ ᱧᱮᱞᱟ, ᱱᱟᱣᱟ ᱜᱮᱭᱟ᱾ ᱥᱟᱛ ᱡᱩᱜᱽ ᱨᱮᱭᱟᱜ ᱠᱟᱛᱷᱟ ᱵᱚᱱ ᱩᱭᱦᱟᱹᱨᱟ, ᱦᱤᱦᱤᱲᱤᱭᱟ ᱯᱤᱯᱤᱲᱤ, ᱪᱟᱭᱵᱟᱥᱟ ᱪᱟᱢᱯᱟ ᱜᱟᱲ ᱡᱟᱦᱟᱸᱭ ᱡᱟᱱᱟᱢ ᱟᱠᱟᱱ, ᱟᱵᱚᱨᱮᱱ ᱢᱟᱨᱟᱝ ᱵᱩᱨᱩ ᱡᱟᱦᱟᱸᱭ ᱵᱷᱮᱡᱟ ᱞᱮᱫᱮᱭᱟ ᱢᱮᱱᱛᱮ, ᱛᱮᱦᱮᱧ ᱢᱟᱨᱟᱝ ᱵᱩᱨᱩ ᱡᱟᱦᱟᱸᱭ ᱵᱷᱮᱡᱟ ᱞᱮᱫᱮᱭᱟ, ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱟᱛᱱᱟᱜ ᱥᱟᱠᱟᱢ ᱨᱮ ᱵᱤᱪᱟᱹᱨ ᱠᱚᱨᱢᱚ ᱫᱷᱮᱭᱟᱱ ᱟᱛᱱᱟᱜ ᱚᱛ ᱦᱟᱥᱟ ᱠᱤᱱ ᱜᱚᱰ ᱞᱮᱫᱟ, ᱡᱷᱟᱨ ᱦᱟᱺᱰᱤ ᱵᱮᱱᱟᱣ ᱞᱮᱫᱟ, ᱟᱨ ᱚᱱᱟ ᱠᱮ ᱪᱚᱰᱚᱨ ᱠᱟᱛᱮ ᱜᱮ ᱢᱟᱱᱥᱟ ᱠᱚᱨᱢᱚ ᱫᱷᱮᱭᱟᱱ ᱠᱤᱱ ᱫᱚᱦᱚ ᱞᱮᱫᱟ, ᱟᱨ ᱚᱱᱟ ᱫᱷᱮᱭᱟᱱ ᱫᱚᱦᱚ ᱠᱟᱛᱮ ᱜᱮ ᱥᱟᱨ ᱠᱚ ᱵᱮᱱᱟᱣ ᱞᱮᱫᱟ᱾ ᱚᱱᱟ ᱥᱟᱨ ᱫᱚ ᱜᱤᱫᱽᱨᱟᱹ ᱡᱟᱱᱟᱢ ᱠᱚ ᱫᱚᱦᱚ ᱠᱮᱫᱟ ᱵᱚᱦᱚᱜ ᱴᱷᱮᱡ ᱜᱮ, ᱵᱚᱦᱚᱜ ᱴᱷᱮᱡ ᱜᱮ᱾ ᱟᱨ ᱚᱱᱟ ᱥᱟᱨ ᱠᱚ ᱤᱫᱤ ᱠᱮᱫᱟ ᱩᱢ ᱯᱷᱟᱨᱪᱟ ᱯᱟᱭᱨᱟ, ᱟᱨ ᱫᱤᱱᱟᱹᱢ ᱵᱟᱯᱞᱟ ᱠᱚ ᱫᱚᱦᱚᱭᱮᱫᱟ᱾ ᱱᱚᱣᱟ ᱥᱟᱨ ᱡᱚᱛᱚ ᱴᱷᱮᱡ ᱠᱚ ᱫᱚᱦᱚᱭᱮᱫᱟ᱾ ᱵᱤᱱᱫᱤᱱᱮᱢ ᱢᱮᱱ, ᱨᱟᱢ ᱥᱤᱛᱟᱹᱢ ᱢᱮᱱ, ᱠᱩᱸᱰᱞᱤᱢ ᱢᱮᱱ, ᱢᱟᱨᱟᱝ ᱵᱩᱨᱩ ᱢᱮᱱ, ᱵᱳᱭᱫᱚ ᱡᱚᱭᱱᱚ, ᱠᱷᱨᱤᱥᱴᱟᱱᱮᱢ ᱢᱮᱱ, ᱡᱚᱛᱚ ᱦᱚᱲ ᱠᱚ ᱫᱚᱦᱚᱭᱮᱫᱟ᱾ ᱟᱨ ᱥᱟᱨᱱᱟ ᱫᱷᱚᱨᱚᱢ ᱞᱟᱹᱭ ᱠᱷᱟᱡ ᱠᱚ ᱢᱮᱱ ᱜᱮᱭᱟ ᱱᱟᱣᱟ ᱜᱮᱭᱟ, ᱢᱮᱱ ᱫᱟᱠᱚ ᱥᱟᱹᱨᱤ ᱜᱮ? ᱪᱮᱫ ᱞᱮᱠᱟ ᱟᱸᱫᱷᱟ ᱯᱟᱹᱛᱭᱟᱹᱣ ᱠᱚ ᱫᱚᱦᱚ ᱠᱟᱜ ᱵᱚᱱᱟ? ᱮᱴᱟᱜ ᱪᱷᱟᱹᱛᱤᱠ ᱡᱟᱹᱛ ᱦᱮᱡ ᱠᱟᱛᱮ ᱟᱵᱚ ᱫᱤᱥᱚᱢ ᱠᱚ ᱨᱟᱡᱽ ᱠᱟᱱᱟ ᱵᱚᱭᱦᱟ᱾ ᱮᱴᱟᱜ ᱪᱷᱟᱹᱛᱤᱠ ᱡᱟᱹᱛ ᱟᱵᱚ ᱫᱤᱥᱚᱢ ᱠᱚ ᱨᱟᱡᱽ ᱠᱟᱱᱟ᱾ ᱚᱠᱚᱭ ᱢᱟ ᱞᱟᱹᱴᱩ ᱞᱟᱹᱴᱩ ᱟᱨᱟᱜ ᱠᱤᱪᱨᱤᱡ ᱠᱚ ᱫᱟᱹᱦᱲᱤ ᱟᱠᱟᱫ, ᱚᱠᱚᱭ ᱢᱟ ᱜᱷᱩᱜᱽᱨᱟᱹ ᱠᱚ ᱦᱚᱨᱚᱜ ᱟᱠᱟᱫ, ᱢᱮᱱᱠᱷᱟᱱ ᱚᱠᱚᱭ ᱢᱟ ᱡᱟᱢ ᱡᱟᱢ ᱠᱚ ᱫᱟᱬᱟ ᱠᱟᱱᱟ᱾ ᱥᱟᱹᱨᱤ ᱜᱮ? ᱚᱠᱟ ᱪᱤᱱᱛᱟᱹ ᱦᱚᱸ ᱵᱟᱝ ᱠᱟᱱᱟ᱾ ᱟᱨ ᱡᱟᱦᱟᱸᱭ ᱡᱩᱫᱤ ᱢᱮᱱᱟᱜ ᱠᱚᱣᱟ, ᱠᱩᱠᱞᱤ ᱠᱚ ᱦᱤᱡᱩᱜᱼᱟ ᱱᱚᱰᱮ᱾ ᱪᱤᱞᱤ ᱵᱚᱸᱜᱟᱭ ᱰᱚᱵᱚᱜ ᱟᱭ ᱠᱟᱱᱟ? ᱮᱦᱮ ᱠᱩᱞᱤ ᱟᱡ ᱜᱚ ᱡᱟᱱᱟᱢ ᱠᱟᱫᱮᱭᱟᱭ, ᱟᱨ ᱩᱱᱤ ᱫᱚ ᱵᱟᱭ ᱮᱢᱟᱭᱟ᱾ ᱰᱚᱵᱚᱜ ᱡᱚᱦᱟᱨ᱾ ᱛᱮᱦᱮᱧ ᱡᱩᱫᱤ ᱢᱤᱫᱴᱮᱡ ᱢᱚᱱᱥᱟ ᱥᱮ ᱢᱤᱫᱴᱮᱡ ᱠᱟᱹᱞᱤ ᱨᱚᱲ ᱠᱮᱫᱟᱭ, ᱢᱮᱨᱚᱢ ᱞᱟᱜᱟᱜ ᱠᱟᱱᱟ, ᱟᱫᱚ ᱚᱸᱰᱮ ᱪᱮᱫ ᱮ ᱢᱮᱛᱟᱭ ᱠᱟᱱᱟ? ᱢᱮᱨᱚᱢ᱾ ᱟᱫᱚ ᱩᱱᱤ ᱫᱚᱭ ᱮᱢᱟᱭᱟ, ᱟᱡ ᱜᱚ ᱫᱚ ᱵᱟᱭ ᱮᱢᱟᱭᱟ, ᱜᱚᱲᱚᱢ ᱛᱮ ᱵᱩᱲᱦᱤ ᱫᱚ ᱵᱟᱭ ᱮᱢᱟᱭᱟ ᱢᱮᱨᱚᱢ ᱫᱚ᱾ ᱥᱟᱹᱨᱤ ᱜᱤᱧ ᱞᱟᱹᱭ ᱫᱟᱹᱧ᱾ ᱜᱚᱲᱚᱢ ᱛᱮ ᱵᱩᱲᱦᱤ ᱡᱚᱭ ᱢᱮᱱ ᱞᱮᱠᱷᱟᱡ, "ᱮ ᱵᱮᱴᱟ, ᱜᱚᱲᱚᱢ ᱢᱤᱫᱴᱮᱡ ᱢᱮᱨᱚᱢ ᱭᱟ ᱵᱩᱰᱷᱤ ᱢᱟᱛᱟ ᱮᱢᱟᱹᱧ ᱢᱮ᱾" ᱩᱱᱤ ᱫᱚᱭ ᱢᱮᱱᱟ, ᱩᱱᱤ ᱜᱚᱲᱚᱢ ᱛᱮ ᱵᱩᱲᱦᱤ, ᱩᱱᱤ ᱵᱟᱹᱦᱩ ᱠᱩᱲᱤ ᱫᱚᱭ ᱢᱮᱱᱟ, ᱵᱟᱠᱷᱟᱡ ᱫᱚ ᱩᱱᱤ ᱵᱩᱰᱷᱤ ᱮᱢᱟᱭᱟ, ᱚᱨ ᱦᱚᱸ ᱵᱟᱭ ᱚᱨ ᱫᱟᱲᱮᱭᱟᱭ, ᱛᱤᱭᱟᱹᱜ ᱦᱚᱸ ᱵᱟᱭ ᱛᱤᱭᱟᱹᱜ ᱫᱟᱲᱮᱭᱟᱭ᱾ ᱚᱸᱰᱮ ᱫᱚᱭ ᱧᱮᱞ ᱴᱷᱤᱠ ᱠᱮᱫᱟ᱾ ᱟᱨ ᱩᱱᱤ ᱠᱟᱹᱞᱤ ᱫᱚ ᱠᱟᱛᱮ ᱵᱟᱧᱪᱟᱣ ᱠᱮᱫᱮᱭᱟ᱾ ᱢᱤᱫ ᱫᱤᱱ ᱫᱮᱭᱟ ᱵᱟᱭ ᱤᱥᱠᱤᱨ ᱢᱮᱭᱟ, ᱢᱤᱫ ᱫᱤᱱ ᱦᱚᱲᱢᱚ ᱵᱟᱭ ᱤᱥᱠᱤᱨ ᱢᱮᱭᱟ᱾ ᱵᱚᱸᱜᱟ ᱱᱤᱛ ᱫᱚ ᱥᱚᱴᱷᱤᱠ ᱵᱟᱲᱟᱭ ᱜᱮᱭᱟ ᱵᱚᱱ᱾ ᱦᱚᱸ, ᱚᱱᱟ ᱠᱟᱭᱨᱟ ᱫᱟᱨᱮ, ᱱᱚᱣᱟ ᱠᱟᱭᱨᱟ ᱫᱟᱨᱮ ᱢᱚᱬᱮ ᱫᱤᱱ ᱡᱩᱫᱤᱢ ᱰᱚᱵᱚᱜᱼᱟ ᱟᱨ ᱢᱮᱱ ᱢᱮ, ᱤᱧ ᱟᱹᱰᱤ ᱢᱟᱨᱟᱝ ᱟᱯᱚᱫ ᱵᱤᱯᱚᱫ ᱨᱤᱧ ᱯᱟᱲᱟᱣ ᱟᱠᱟᱱᱟ, ᱤᱧ ᱡᱟᱦᱟᱸ ᱫᱟᱜ ᱤᱧ ᱫᱩᱞ ᱫᱟ, ᱟᱨ ᱡᱮ ᱥᱟᱛ ᱵᱚᱪᱷᱚᱨ ᱦᱩᱭ ᱞᱮᱱ ᱠᱷᱟᱱ ᱢᱤᱫᱴᱮᱱ ᱞᱚᱛᱚ ᱞᱚᱵᱚ ᱠᱟᱹᱥᱤ ᱢᱮᱨᱚᱢ ᱮᱢᱟᱜ ᱟᱢᱟ, ᱵᱟᱭ ᱦᱮᱡ ᱠᱟᱱᱟ᱾ ᱥᱟᱱᱟᱢ ᱠᱚᱜᱮ ᱥᱩᱥᱤᱝ ᱵᱚᱱ ᱥᱮᱴᱮᱨ ᱟᱠᱟᱱ, ᱢᱟᱱᱮ ᱴᱟᱭᱤᱢ ᱠᱷᱟᱴᱚ ᱜᱮᱛᱟ ᱵᱚᱱᱟ, ᱜᱟᱞᱢᱟᱨᱟᱣ ᱦᱚᱸ ᱪᱟᱞᱟᱜᱼᱟ ᱟᱨ ᱫᱟᱜ ᱫᱩᱞ ᱦᱚᱸ ᱪᱟᱞᱟᱜ ᱛᱟᱵᱚᱱ ᱢᱟ᱾ ᱟᱨ ᱫᱟᱜ ᱫᱩᱞ ᱥᱟᱶᱛᱮ ᱟᱵᱚ ᱡᱟᱦᱟᱸ ᱛᱤᱱᱟᱹᱜ ᱜᱮ ᱛᱚᱱ ᱢᱚᱱ ᱵᱚᱱ ᱫᱚᱦᱚᱭ, ᱟᱵᱚ ᱵᱚᱱ ᱫᱚᱦᱚᱭ ᱢᱟ᱾ ᱥᱮ ᱛᱚᱱ ᱢᱚᱱ ᱟᱵᱚ ᱫᱟᱜ ᱫᱩᱞ ᱰᱚᱵᱚᱜ ᱡᱚᱦᱟᱨ ᱥᱟᱶ ᱛᱮᱜᱮ ᱡᱚᱛᱚ ᱦᱚᱲ ᱡᱟᱠ ᱵᱚᱱ ᱮᱢ ᱢᱟ᱾ ᱟᱫᱚ ᱱᱚᱛᱮ ᱠᱟᱹᱢᱤ ᱦᱚᱸ ᱞᱟᱦᱟ ᱪᱟᱞᱟᱜ ᱛᱟᱵᱚᱱᱟ᱾ ᱟᱫᱚ ᱥᱩᱨ ᱥᱟᱺᱜᱤᱧ ᱵᱚᱱ ᱥᱮᱴᱮᱨ ᱟᱠᱟᱱ, ᱱᱚᱛᱮ ᱦᱚᱸ ᱞᱟᱭᱤᱱ ᱦᱚᱸ ᱥᱟᱵ ᱯᱮ ᱟᱨ ᱜᱟᱞᱢᱟᱨᱟᱣ ᱦᱚᱸᱵᱚᱱ ᱟᱸᱡᱚᱢᱟ᱾ ᱟᱫᱚ ᱱᱚᱣᱟ ᱡᱟᱦᱟᱸᱧ ᱞᱟᱹᱭᱮᱫ ᱠᱟᱱ ᱪᱷᱚᱠ, ᱪᱷᱚᱠ ᱨᱮᱭᱟᱜ ᱡᱩᱠᱛᱤ ᱫᱚ ᱟᱵᱚ ᱴᱷᱮᱱ ᱜᱮ ᱢᱮᱱᱟᱜᱼᱟ ᱡᱚᱛᱚ᱾ ᱟᱨ ᱵᱟᱝ ᱫᱚ ᱦᱚᱲ ᱠᱟᱱ ᱜᱮᱭᱟ ᱵᱚᱱ, ᱟᱵᱚ ᱫᱚ ᱦᱚᱲ ᱠᱚ ᱫᱚ ᱮᱴᱟᱜ ᱠᱚᱵᱚᱱ ᱫᱚ ᱠᱟᱱᱟ᱾ ᱟᱵᱚ ᱴᱷᱮᱱ ᱜᱮ ᱵᱚᱸᱜᱟ ᱵᱩᱨᱩ ᱢᱮᱱᱟᱜ ᱠᱚᱣᱟ, ᱢᱤᱫᱴᱮᱱ ᱵᱟᱦᱧᱟᱨ ᱛᱮᱫ, ᱢᱤᱫᱴᱮᱱ ᱟᱡᱷᱱᱟᱨ ᱛᱮᱫ᱾ ᱱᱩᱠᱤᱱ ᱵᱚᱸᱜᱟ ᱠᱤᱱ ᱟᱫᱚᱜ ᱠᱟᱱ ᱱᱤᱛᱚᱜ ᱭᱟ᱾ ᱢᱮᱫ ᱛᱮᱵᱚᱱ ᱧᱮᱞᱟ, ᱵᱚᱸᱜᱟ ᱵᱟᱭ ᱴᱷᱤᱠᱟᱹ ᱞᱮᱱᱛᱮ ᱡᱤᱱᱥ ᱯᱮᱱᱴ ᱱᱟᱭᱴᱤ ᱦᱚᱨᱚᱜ ᱠᱮᱫᱟ᱾ ᱵᱚᱸᱜᱟ ᱵᱟᱭ ᱴᱷᱤᱠᱟᱹ ᱞᱮᱱᱟ, ᱡᱤᱱᱥ ᱯᱮᱱᱴ ᱱᱟᱭᱴᱤ ᱦᱚᱨᱚᱜ ᱠᱮᱫᱟ᱾ ᱵᱚᱠᱚᱛ ᱵᱟᱹᱦᱩ ᱠᱟᱱᱟᱭ, ᱵᱟᱦᱧᱟᱨ ᱛᱮᱫ ᱛᱟᱞᱟᱨᱮ ᱡᱤᱱᱥ ᱯᱮᱱᱴ ᱱᱟᱭᱴᱤ ᱦᱚᱨᱚᱜ ᱠᱮᱫᱟ᱾ ᱥᱟᱹᱨᱤ ᱜᱮ? ᱚᱠᱚᱭ ᱟᱫ ᱫᱟ ᱥᱚᱢᱟᱡᱽ ᱫᱚ? ᱵᱟᱵᱽᱱᱮ? ᱟᱨ ᱮᱠᱮᱱ ᱟᱵᱚᱨᱮᱱ ᱚᱱᱟ ᱫᱷᱟᱨᱢᱤᱠ ᱡᱟᱦᱟᱸ ᱥᱚᱛᱭᱚ ᱡᱟᱦᱟᱸ ᱵᱚᱱ ᱵᱮᱱᱟᱣᱟ, ᱟᱵᱚᱣᱟᱜ ᱠᱟᱹᱱᱩᱱ ᱵᱚᱱ ᱦᱟᱨᱟᱭᱟ, ᱵᱤᱪᱟᱹᱨ ᱵᱟᱝ ᱥᱟᱹᱨᱤᱜᱼᱟ᱾ ᱪᱮᱫᱟᱜ ᱥᱮ ᱟᱵᱚᱨᱮᱱ ᱵᱚᱸᱜᱟ ᱛᱟᱞᱟ ᱯᱟᱹᱛᱭᱟᱹᱣ ᱵᱟᱹᱱᱩᱜᱼᱟ᱾ ᱛᱮᱦᱮᱧ ᱡᱩᱫᱤ ᱞᱟᱹᱴᱩ ᱞᱟᱹᱴᱩ ᱱᱚᱰᱮ ᱵᱚᱸᱜᱟ ᱠᱚ ᱛᱟᱦᱮᱱᱟ, ᱢᱩᱨᱛᱤ, ᱠᱟᱹᱞᱤ, ᱞᱚᱠᱠᱷᱤ, ᱥᱚᱨᱚᱥᱚᱛᱤ, ᱧᱚᱜ ᱟᱵᱜᱤ ᱥᱤᱢᱟᱹ ᱱᱚᱝᱠᱟ ᱵᱮᱱᱟᱣ ᱦᱚᱴᱚ ᱞᱮᱫᱟ ᱦᱟᱥᱟ ᱨᱮᱱ, ᱱᱚᱣᱟ ᱟᱹᱛᱩ ᱨᱮᱱ ᱦᱚᱲ ᱡᱚᱜ ᱡᱟᱨ ᱠᱚ ᱦᱮᱡ ᱠᱚᱜᱼᱟ, ᱜᱚᱴᱟ ᱨᱟᱸᱜᱟᱢᱟᱹᱴᱭᱟᱹ, ᱢᱮᱱᱠᱷᱟᱱ ᱜᱚᱴᱟ ᱟᱵᱫᱚᱞ ᱛᱤᱞᱟᱹᱯᱟᱲᱟ ᱠᱚᱨᱮᱱ ᱦᱚᱲ ᱠᱚ ᱦᱮᱡ ᱠᱚᱜᱼᱟ᱾ ᱥᱟᱹᱨᱤ ᱜᱤᱧ ᱞᱟᱹᱭ ᱫᱟᱹᱧ᱾ ᱢᱟᱱᱮ ᱦᱟᱥᱟ ᱨᱮᱭᱟᱜ ᱯᱨᱚᱢᱟᱱ ᱯᱤᱴ ᱪᱤᱛᱟᱹᱨ ᱵᱟᱹᱱᱩᱜᱼᱟ ᱪᱮᱫ ᱦᱚᱸ᱾ ᱚᱱᱟᱛᱮ ᱦᱚᱲ ᱠᱚ ᱢᱮᱱᱫᱟ, ᱚᱵᱚᱦᱮᱞᱟᱭ ᱫᱟᱠᱚ᱾ ᱦᱟᱥᱟ ᱠᱷᱚᱱ ᱡᱚᱛᱚᱢ ᱵᱟᱧᱪᱟᱣ ᱠᱟᱱᱟ ᱭᱟ ᱵᱚᱭᱦᱟ᱾ ᱦᱟᱥᱟ ᱡᱩᱫᱤ ᱵᱟᱝ ᱛᱟᱦᱮᱱᱟ, ᱡᱤᱥᱢ ᱨᱮ ᱪᱮᱫ ᱦᱚᱸ ᱵᱟᱹᱱᱩᱜ ᱛᱟᱢᱟ ᱠᱷᱚᱢᱚᱛᱟ᱾ ᱦᱟᱥᱟᱢ ᱞᱤᱞᱟᱹᱢ ᱰᱟᱠᱮᱱ, ᱵᱟᱲᱟᱭ ᱜᱮᱭᱟᱵᱚᱱ᱾ ᱦᱟᱥᱟᱢ ᱞᱤᱞᱟᱹᱢ ᱰᱟᱠᱱᱟ, ᱦᱟᱥᱟ ᱞᱤᱞᱟᱹᱢ ᱰᱟᱠᱱᱟ᱾ ᱱᱤᱛᱚᱜ ᱫᱚ ᱦᱮᱡ ᱠᱟᱱᱟ ᱟᱨᱮᱥ ᱠᱷᱚᱛᱤᱭᱟᱱ ᱟᱨ ᱥᱮᱥ ᱠᱷᱚᱛᱤᱭᱟᱱ ᱨᱮ᱾ ᱱᱤᱛᱚᱜ ᱵᱚᱱ ᱧᱮᱞᱟ, ᱮᱞ.ᱟᱨ. ᱨᱮᱢᱟ ᱪᱟᱵᱟᱣ ᱟᱠᱟᱱ, ᱱᱤᱛᱚᱜ ᱟᱨ.ᱮᱥ. ᱨᱮ ᱥᱟᱱᱛᱟᱲ ᱠᱚᱣᱟᱜ ᱞᱟᱹᱲᱦᱟᱹᱭ ᱟᱨ ᱥᱤ.ᱮᱥ. ᱨᱮ ᱱᱤᱭᱟᱹ ᱜᱮ ᱵᱤᱪᱟᱨ ᱠᱚᱨᱢᱚ ᱫᱮᱱ ᱜᱚᱴᱟ ᱵᱤᱥᱥᱚ ᱨᱮ ᱠᱟᱛᱷᱟ ᱦᱤᱞᱟᱹᱜ ᱠᱟᱱᱟ᱾ ᱛᱮ ᱟᱵᱚ ᱪᱮᱫ ᱵᱚᱱ ᱪᱤᱠᱟᱹᱭᱟ? ᱛᱤᱱᱟᱹᱜ ᱜᱟᱱ ᱴᱟᱠᱟ ᱯᱚᱭᱥᱟ ᱢᱮᱱᱟᱜ ᱛᱟᱢᱟ ᱟᱢ? ᱚᱱᱟᱛᱮᱧ ᱢᱮᱱᱫᱟ, ᱢᱮᱱ ᱡᱟᱦᱮᱨ ᱜᱟᱲ ᱫᱟᱜ ᱫᱩᱞ ᱯᱮ, ᱨᱟᱛ ᱨᱟᱛ ᱡᱟᱦᱮᱨ ᱜᱟᱲ ᱯᱮ, ᱟᱞᱮᱭᱟᱜ ᱠᱟᱱᱟ ᱫᱤᱥᱚᱢ, ᱟᱞᱮᱭᱟᱜ ᱠᱟᱱᱟ ᱚᱛ ᱦᱟᱥᱟ, ᱟᱞᱮ ᱵᱟᱞᱮ ᱟᱲᱟᱜᱟ᱾ ᱡᱤᱣᱤ ᱪᱟᱞᱟᱜ ᱢᱟ ᱧᱟᱢ ᱨᱮᱜᱮ ᱟᱞᱮ ᱵᱟᱞᱮ ᱵᱟᱛᱟᱣᱟ, ᱫᱷᱚᱨᱚᱢ ᱞᱮ ᱦᱟᱛᱟᱣᱟ᱾ ᱟᱵᱚᱨᱮᱱ ᱵᱚᱸᱜᱟ ᱢᱟ ᱫᱷᱚᱨᱚᱢ ᱠᱟᱛᱮ ᱠᱚ ᱫᱟᱹᱲᱮᱫ ᱠᱟᱱ, ᱠᱚ ᱢᱮᱱᱮᱫ ᱠᱟᱱ, ᱵᱟᱝ ᱴᱷᱤᱠᱟ ᱥᱟᱨᱱᱟ ᱫᱷᱚᱨᱚᱢ ᱫᱚ᱾ ᱤᱧ ᱚᱠᱟᱧ ᱞᱟᱹᱭ ᱯᱮ, ᱤᱧᱟᱹᱜ ᱠᱟᱛᱷᱟ ᱟᱞᱚᱯᱮ ᱯᱟᱹᱛᱭᱟᱹᱣᱟ, ᱟᱯᱮ ᱫᱚ ᱵᱤᱪᱟᱹᱨ ᱯᱮ᱾ ᱚᱠᱟᱨᱮ ᱯᱟᱹᱛᱭᱟᱹᱣ ᱰᱩᱵᱟᱹᱜ ᱠᱚᱜᱼᱟ, ᱚᱱᱠᱟ ᱫᱚ ᱵᱟᱝ᱾ ᱟᱯᱮ ᱦᱚᱸ ᱜᱩᱱᱟᱹᱱ ᱯᱮ, ᱵᱚᱸᱜᱟᱭ ᱚᱠᱚᱭ ᱠᱟᱱᱟ? ᱵᱚᱸᱜᱟ ᱫᱚ ᱚᱛ ᱦᱟᱥᱟ ᱥᱤᱨᱡᱚᱱ ᱥᱤᱨᱡᱟᱹᱱᱤ ᱠᱩᱣᱟᱹᱥᱟ᱾ ᱱᱩᱭ ᱡᱩᱫᱤ ᱟᱫᱚᱜ ᱠᱟᱱᱟ, ᱫᱤᱱ ᱫᱤᱱ ᱛᱮ ᱢᱚᱱᱮ ᱠᱟᱱᱟ ᱥᱚᱢᱟᱡᱽ ᱜᱩᱡᱩᱜ ᱠᱟᱱᱟ᱾ ᱮᱱᱠᱟᱛᱮ ᱵᱟᱨᱭᱟ ᱡᱤᱱᱤᱥ ᱞᱟᱹᱠᱛᱤ ᱡᱟᱹᱨᱩᱲ ᱟᱵᱚᱣᱟᱜ, ᱢᱤᱫᱴᱮᱡ ᱚᱞ ᱯᱟᱲᱦᱟᱣ ᱟᱨ ᱢᱤᱫᱴᱮᱡ ᱫᱚ ᱢᱮᱱᱠᱷᱟᱱ ᱜᱩᱱ ᱯᱟᱲᱦᱟᱣ᱾ ᱚᱞ ᱯᱟᱲᱦᱟᱣ, ᱜᱩᱱ ᱯᱟᱲᱦᱟᱣ ᱟᱵᱚ ᱮᱢᱟ ᱟᱠᱟᱫ ᱵᱚᱱᱟᱭ ᱵᱤᱫᱩ ᱟᱨ ᱪᱟᱸᱫᱟᱱ᱾ ᱵᱤᱫᱩ ᱟᱨ ᱪᱟᱸᱫᱟᱱ᱾ ᱟᱨ ᱱᱚᱣᱟ ᱫᱷᱮᱭᱟᱱ ᱡᱩᱫᱤ ᱫᱷᱚᱨᱚᱢ ᱥᱮᱵᱟ ᱵᱚᱱ ᱧᱟᱢ ᱠᱮᱫᱟ, ᱜᱚᱴᱟ ᱵᱤᱥᱥᱚ ᱵᱚᱱ ᱦᱤᱞᱟᱹᱣ ᱠᱟᱫᱟ, ᱜᱚᱴᱟ ᱟᱥᱟᱢ, ᱱᱮᱯᱟᱞ ᱵᱚᱱ ᱛᱚᱞ ᱠᱮᱫᱟ, ᱜᱚᱴᱟ ᱡᱷᱟᱲᱠᱷᱚᱸᱰ, ᱜᱚᱴᱟ ᱦᱤᱞᱤᱝ, ᱜᱚᱴᱟ ᱰᱟᱞᱠᱷᱚᱞᱟ, ᱜᱚᱴᱟ ᱨᱟᱡᱽᱜᱚᱸᱡᱽ, ᱠᱟᱞᱤᱭᱟᱜᱚᱸᱡᱽ ᱵᱚᱱ ᱛᱚᱞ ᱠᱮᱫᱟ, ᱚᱛ ᱦᱟᱥᱟ ᱰᱚᱵᱚᱜ ᱛᱮ᱾ ᱱᱤᱭᱟᱹ ᱟᱨ ᱦᱚᱲ ᱠᱚ ᱢᱮᱱᱫᱟ, ᱥᱩᱥᱤᱞ ᱫᱚᱭᱟ ᱪᱮᱫ ᱮ ᱞᱟᱹᱭᱟ, ᱟᱸᱫᱟᱜ ᱢᱟᱸᱫᱟᱣ ᱠᱟᱜ ᱯᱮᱭᱟᱭ, ᱦᱚᱲ ᱠᱚ ᱵᱷᱟᱴᱠᱟᱣᱮᱫ ᱯᱮᱭᱟ᱾ ᱤᱧ ᱫᱚ ᱵᱷᱟᱴᱠᱟᱣ ᱫᱚ ᱤᱧ ᱴᱷᱮᱱ ᱵᱤᱪᱟᱹᱨ ᱛᱟᱵᱚᱱ᱾ ᱛᱤᱱᱟᱹᱜ ᱫᱤᱱ ᱵᱤᱪᱟᱹᱨ ᱵᱟᱵᱚᱱ ᱦᱤᱡᱩᱜᱼᱟ, ᱢᱮᱱᱠᱷᱟᱱ ᱩᱱᱟᱹᱜ ᱫᱤᱱ ᱟᱵᱚᱣᱟᱜ ᱠᱟᱛᱷᱟ ᱵᱟᱝ ᱥᱟᱹᱨᱤᱜᱼᱟ᱾ ᱟᱹᱠᱤᱱ ᱦᱟᱲᱟᱢ ᱵᱩᱲᱦᱤ ᱠᱤᱱ ᱰᱚᱵᱚᱜ ᱠᱷᱟᱱ ᱠᱟᱹᱢᱤ ᱵᱟᱭ ᱮᱢ ᱠᱮᱭᱟ? ᱟᱹᱠᱤᱱ ᱦᱟᱲᱟᱢ ᱵᱩᱲᱦᱤ ᱢᱟᱭ ᱵᱟᱹᱠᱤᱱ ᱰᱚᱵᱚᱜ ᱡᱚᱝ, ᱚᱱᱮ ᱠᱟᱹᱞᱤ ᱢᱟ ᱫᱤᱱᱟᱹᱢ ᱦᱤᱞᱳᱜ ᱠᱤᱱ ᱰᱚᱵᱚᱜᱼᱟᱭ ᱥᱟᱹᱨᱤ ᱜᱮ᱾ ᱟᱹᱲᱤ ᱜᱤᱧ ᱞᱟᱹᱭ ᱫᱟᱹᱧ, ᱩᱱᱤ ᱠᱟᱹᱞᱤ ᱫᱚ ᱪᱚᱴ ᱟᱯᱮ ᱠᱤᱱ ᱢᱮᱱᱟ, ᱟᱞᱟᱝ ᱟᱹᱪᱩᱨ ᱠᱟᱱ ᱫᱚ ᱰᱚᱵᱚᱜ ᱟᱭᱟᱭ᱾ ᱦᱮᱸ? ᱟᱡ ᱵᱟᱹᱦᱩ ᱡᱩᱫᱤ ᱟᱞᱟᱝ ᱟᱹᱪᱩᱨ ᱟᱭ ᱠᱷᱟᱡ, ᱢᱮᱱᱠᱷᱟᱱ ᱦᱮᱸ, ᱟᱞᱟᱝ ᱟᱹᱪᱩᱨ ᱟᱫᱮ ᱛᱮᱦᱮᱧ ᱫᱚ ᱪᱮᱨᱮ ᱪᱮᱨᱮ ᱛᱷᱟᱯᱟ ᱠᱮᱭᱟᱭ᱾ ᱥᱟᱹᱨᱤ ᱜᱮ? ᱪᱮᱨᱮ ᱪᱮᱨᱮ ᱛᱷᱟᱯᱟ ᱠᱮᱭᱟ᱾ ᱛᱤᱱ ᱟᱫᱚ ᱩᱱᱠᱩ ᱫᱚ ᱟᱹᱰᱤ ᱫᱟᱢᱟᱱ ᱫᱟᱢᱟᱱ ᱵᱚᱸᱜᱟ ᱠᱚ ᱦᱩᱭᱱᱟ᱾ ᱟᱨ ᱠᱟᱛᱷᱟ ᱟᱵᱚᱨᱮᱱ ᱫᱚ ᱠᱟᱱᱟ ᱱᱩᱠᱩ ᱫᱚ ᱟᱢᱨᱮᱱ ᱡᱩᱨᱤ ᱟᱭᱳ, ᱟᱢᱨᱮᱱ ᱜᱚᱜᱚ ᱵᱟᱵᱟ, ᱱᱩᱠᱩ ᱵᱚᱭᱦᱟ ᱢᱤᱥᱤ ᱠᱚᱫᱚ ᱵᱚᱸᱜᱟ ᱫᱚ ᱵᱟᱝ, ᱱᱩᱠᱩ ᱡᱟᱱᱣᱟᱨ ᱠᱚ ᱦᱩᱭᱱᱟ᱾ ᱱᱟ ᱢᱟᱱᱟᱜ ᱢᱮ, ᱟᱢ ᱥᱟᱫᱟᱜ ᱢᱮ᱾ ᱟᱢ ᱢᱟᱱᱟᱜ ᱢᱮ, ᱟᱢ ᱥᱟᱫᱟᱜ ᱢᱮ, ᱟᱢ ᱡᱮ ᱚᱱᱛᱚᱨ ᱫᱷᱮᱭᱟᱱ ᱜᱩᱱᱟᱹᱱ ᱫᱚᱦᱚᱭ ᱢᱮ᱾ ᱡᱩᱫᱤᱭᱳ ᱢᱮᱱᱠᱷᱟᱱ ᱟᱢ ᱴᱷᱤᱠᱟᱹ ᱫᱚᱦᱚᱭᱟᱢ, ᱟᱢᱮᱢ ᱵᱟᱰᱟᱭ ᱧᱟᱢᱟ ᱫᱷᱚᱨᱚᱢ ᱪᱮᱫ᱾ ᱟᱵᱚ ᱟᱫᱚ ᱮᱱᱫᱟ ᱵᱟ ᱟᱢᱮᱢ ᱦᱮᱡ ᱠᱟᱱᱟ ᱤᱭᱟᱹ ᱨᱮᱱ, ᱡᱚᱜᱽᱢᱩᱱᱤ ᱨᱮᱱ, ᱨᱟᱢᱥᱟᱝ ᱨᱮᱱ᱾ ᱚᱠᱚᱭ ᱥᱮ ᱦᱤᱡᱩᱜ ᱵᱮᱱ, ᱛᱤᱨᱭᱳ ᱚᱨᱚᱝ ᱵᱮᱱ᱾